ᱵᱚᱞᱮ ᱯᱨᱚᱵᱷᱩ ᱤᱧ ᱠᱷᱮᱢᱟᱣ ᱫᱟᱲᱮ᱾ ᱦᱟᱞᱮᱞᱩᱭᱟ᱾ ᱟᱨ ᱤᱧᱟᱹᱜ ᱡᱤᱵᱚᱱ ᱞᱮᱠᱟᱛᱮ ᱯᱨᱚᱵᱷᱩ ᱮᱴᱟᱜ ᱦᱚᱲ ᱡᱮᱢᱚᱱ ᱵᱷᱚᱨ ᱠᱚ ᱧᱟᱢ ᱫᱟᱲᱮ᱾ ᱦᱟᱞᱮᱞᱩᱭᱟ᱾ ᱧᱟᱢ ᱥᱮ ᱵᱟᱝ? ᱚᱱᱟ ᱠᱷᱤᱨᱟᱹ ᱵᱚᱱ ᱜᱮᱫ ᱫᱟ, ᱟᱫᱚ ᱪᱮᱫ ᱵᱚᱱ ᱨᱚᱲ ᱫᱟ? ᱦᱮᱸ, ᱠᱟᱥᱟ ᱫᱟ ᱩᱰᱩᱠᱚᱜ, ᱟᱨ ᱪᱮᱫ ᱵᱚᱞᱮ? ᱜᱩᱲ ᱫᱟ ᱵᱚᱞᱚ ᱠᱚ᱾ ᱦᱮᱸ, ᱠᱟᱥᱟ ᱫᱟ ᱩᱰᱩᱠᱚᱜ᱾ ᱡᱮᱢᱚᱱ ᱠᱟᱥᱟ ᱫᱟᱜ ᱵᱟᱢ ᱩᱰᱩᱠ ᱞᱮᱠᱷᱟᱡ ᱜᱩᱲ ᱫᱟᱜ ᱫᱚ ᱵᱚᱞᱚᱜᱼᱟ? ᱵᱟᱝ ᱵᱚᱞᱚᱜᱼᱟ᱾ ᱟᱫᱚ ᱟᱭᱢᱟ ᱫᱷᱚᱢ ᱢᱚᱱᱮ ᱨᱮᱵᱚᱱ ᱨᱮᱵᱮᱫ ᱠᱟᱜ ᱠᱟᱱᱟ ᱚᱱᱟ ᱵᱟᱹᱲᱤᱡᱟᱜ ᱠᱟᱹᱢᱤ, ᱵᱟᱹᱲᱤᱡᱟᱜ ᱡᱤᱱᱤᱥ, ᱚᱱᱟ ᱵᱷᱚᱨ ᱫᱟᱜ ᱫᱚ ᱵᱚᱞᱚᱜᱼᱟ? ᱵᱟᱝ ᱵᱚᱞᱚᱜᱼᱟ᱾ ᱦᱮᱸ, ᱚᱱᱟ ᱵᱷᱚᱨ ᱫᱟᱜ ᱫᱚ ᱵᱟᱝ ᱵᱚᱞᱚᱜᱼᱟ᱾ ᱦᱮᱸ, ᱡᱟᱣᱜᱮ ᱱᱤᱭᱟᱹ ᱵᱚᱱ ᱫᱤᱥᱟᱹᱭ᱾ ᱦᱮᱸ, ᱡᱩᱫᱤ ᱜᱩᱲ ᱫᱟᱜ ᱵᱚᱞᱚ ᱵᱚᱱ ᱢᱮᱱᱮᱫ, ᱠᱷᱚᱡᱚᱜ ᱵᱚᱱ ᱢᱮᱱᱮᱫ ᱠᱟᱱ ᱠᱷᱟᱡ ᱢᱚᱱᱮ ᱨᱮ, ᱟᱵᱚᱣᱟᱜ ᱡᱤᱭᱚᱱ ᱨᱮ, ᱚᱱᱟ ᱠᱟᱥᱟ ᱫᱟᱜ ᱫᱚ, ᱵᱟᱹᱲᱤᱡᱟᱜ ᱡᱤᱱᱤᱥ ᱫᱚ, ᱚᱱᱟ ᱫᱚ ᱩᱰᱩᱠ ᱜᱮ ᱦᱩᱭᱩᱜᱼᱟ᱾ ᱦᱟᱞᱮᱞᱩᱭᱟ᱾ ᱩᱰᱩᱠ ᱜᱮ ᱦᱩᱭᱩᱜᱼᱟ᱾ ᱵᱟᱠᱷᱟᱡ ᱫᱚ ᱱᱚᱝᱠᱟ ᱜᱮ ᱵᱚᱪᱷᱚᱨ ᱵᱚᱪᱷᱚᱨ ᱫᱚ ᱦᱤᱡᱩᱜ ᱪᱟᱞᱟᱜ ᱛᱮᱜᱮ ᱛᱟᱦᱮᱱᱟ᱾ 2025 ᱦᱚᱸ ᱦᱤᱡᱩᱜᱼᱟ, ᱤᱱᱟᱹ ᱵᱟᱫ ᱵᱟᱧᱪᱟᱣ ᱞᱮᱱᱠᱷᱟᱡ ᱵᱚᱱ 2026 ᱵᱚᱱ ᱧᱮᱞᱟ, ᱦᱮᱸ ᱥᱮ ᱵᱟᱝ? ᱢᱮᱱᱠᱷᱟᱱ ᱡᱩᱫᱤ ᱢᱤᱫ ᱫᱤᱱᱟᱹ ᱱᱤᱭᱟᱹ ᱫᱷᱟᱹᱨᱛᱤ ᱵᱚᱱ ᱵᱟᱹᱜᱤᱭᱟᱜ ᱠᱷᱟᱡ, ᱛᱚᱵᱮ ᱪᱮᱫ ᱣᱟᱱ ᱛᱮᱵᱚᱱ ᱪᱟᱞᱟᱜᱼᱟ? ᱚᱱᱟ ᱢᱮᱱ ᱠᱟᱛᱷᱟ ᱠᱟᱱᱟ᱾ ᱦᱮᱸ? ᱦᱟᱞᱮᱞᱩᱭᱟ᱾ ᱪᱮᱫ ᱵᱚᱞᱮ ᱱᱚᱝᱠᱟ ᱠᱟᱹᱭ ᱞᱮᱠᱟ ᱛᱮᱜᱮ ᱚᱱᱟ ᱱᱚᱰᱮ ᱠᱷᱚᱱ ᱫᱷᱟᱹᱨᱛᱤ ᱵᱚᱱ ᱵᱟᱹᱜᱤᱭᱟ, ᱚᱱᱟ ᱵᱚᱱ ᱟᱥᱚᱜ ᱠᱟᱱᱟ? ᱵᱟᱝ᱾ ᱦᱟᱞᱮᱞᱩᱭᱟ᱾ ᱚᱱᱟ ᱫᱚ ᱟᱵᱚ ᱵᱚᱱ ᱟᱥᱚᱜ, ᱦᱮᱸ ᱱᱟ? ᱚᱱᱠᱟ ᱫᱚ ᱵᱟᱝ ᱠᱟᱱᱟ᱾ ᱦᱮᱸ, ᱪᱟᱦᱮ ᱛᱮᱦᱮᱧ ᱤᱧ ᱪᱟᱞᱟᱜ, ᱛᱮᱦᱮᱧ ᱯᱨᱚᱵᱷᱩ ᱤᱫᱤᱧ ᱢᱟ, ᱱᱤᱛᱚᱜ ᱤᱧᱟᱹᱜ ᱵᱚᱪᱷᱚᱨ 54 ᱦᱩᱭᱩᱜ ᱠᱟᱱ ᱛᱤᱧᱟᱹ, 54 ᱥᱟᱞ, ᱦᱮᱸ ᱱᱟ? ᱚᱦᱚᱧ ᱢᱮᱱ ᱫᱟᱲᱮ ᱞᱮᱭᱟ, ᱦᱮᱸ ᱱᱟ? ᱦᱮᱸ, ᱚᱦᱚᱧ ᱢᱮᱱ ᱫᱟᱲᱮ ᱞᱮᱭᱟ᱾ ᱢᱮᱱᱠᱷᱟᱱ ᱛᱮᱦᱮᱧ ᱡᱩᱫᱤ ᱵᱚᱱ ᱧᱟᱯᱟᱢ ᱱᱟ, ᱛᱮᱦᱮᱧ ᱦᱩᱭ ᱫᱟᱲᱮᱭᱟᱜᱼᱟ ᱯᱟᱥᱮᱡ ᱵᱟᱹᱧ ᱧᱟᱯᱟᱢ ᱫᱟᱲᱮᱭᱟᱜ, ᱢᱮᱱᱠᱷᱟᱱ ᱚᱠᱟ ᱨᱮᱵᱚᱱ ᱧᱟᱯᱟᱢᱚᱜᱼᱟ? ᱥᱮᱨᱢᱟ ᱨᱟᱡᱽ ᱨᱮ᱾ ᱤᱧᱟᱹᱜ ᱚᱱᱟ ᱵᱤᱥᱣᱟᱹᱥ ᱢᱮᱱᱟᱜ ᱛᱤᱧᱟᱹ᱾ ᱦᱟᱞᱮᱞᱩᱭᱟ᱾ ᱟᱫᱚ ᱢᱮᱱᱠᱷᱟᱱ ᱵᱟᱹᱲᱤᱡ ᱥᱟᱞᱟᱜ ᱫᱚ ᱵᱟᱝ, ᱦᱮᱸ ᱱᱟ? ᱵᱟᱹᱲᱤᱡ ᱥᱟᱞᱟᱜ ᱡᱩᱫᱤ ᱱᱤᱭᱟᱹ ᱫᱷᱟᱹᱨᱛᱤᱢ ᱵᱟᱹᱜᱤᱭᱟᱜ ᱠᱟᱱ ᱠᱷᱟᱡ ᱫᱚ ᱚᱠᱟᱨᱮᱢ ᱪᱟᱞᱟᱜᱼᱟ? ᱵᱟᱥ, ᱟᱯᱮ ᱴᱷᱮᱱ ᱜᱮ ᱥᱟᱣᱟᱞ ᱟᱨ ᱡᱟᱵᱟᱵ ᱫᱚ ᱟᱯᱮ ᱴᱷᱮᱱ ᱜᱮ ᱢᱮᱱᱟᱜᱼᱟ᱾ ᱦᱮᱸ, ᱨᱚᱲ ᱨᱮᱭᱟᱜ ᱫᱚ ᱵᱟᱹᱱᱩᱜᱼᱟ᱾ ᱟᱹᱰᱤ ᱟᱞᱜᱟ ᱵᱚᱱ ᱨᱚᱲ ᱫᱟᱲᱮᱭᱟᱜ ᱠᱟᱱᱟ, ᱢᱮᱱᱠᱷᱟᱱ ᱠᱟᱹᱢᱤ ᱥᱮᱫ ᱞᱮᱠᱟᱛᱮ ᱵᱚᱱ ᱨᱚᱲ᱾ ᱚᱠᱟ ᱥᱮᱫ ᱞᱮᱠᱟᱛᱮ? ᱠᱟᱹᱢᱤ ᱥᱮᱫ ᱞᱮᱠᱟᱛᱮ, ᱦᱮᱸ ᱱᱟ? ᱟᱫᱚ ᱚᱱᱟ ᱤᱭᱟᱹᱛᱮ ᱱᱚᱰᱮ ᱢᱮᱱᱫᱟ ᱵᱚᱞᱮ ᱠᱤ, ᱦᱮᱸ, ᱱᱚᱰᱮ ᱚᱞ ᱠᱟᱱᱟ, ᱵᱷᱟᱞᱟᱭ ᱠᱚ ᱰᱩᱸᱰᱩ ताकि तुम जीवित रहो। हालेलुया। ताकि तुम जीवित रहो। जीवित रहने का मतलब उस अनंत जीवन के बारे में। ᱦᱟᱞᱮᱞᱩᱭᱟ᱾ ᱚᱱᱟ ᱡᱟᱭᱡᱩᱜᱽ ᱧᱟᱢ ᱞᱟᱹᱜᱤᱫ ᱵᱚᱱ ᱱᱤᱛ ᱠᱷᱚᱡ ᱵᱚᱱ ᱥᱟᱯᱲᱟᱣ, ᱚᱱᱟ ᱵᱟᱹᱲᱤᱡᱟᱜ ᱠᱟᱹᱢᱤ ᱠᱷᱚᱡ ᱵᱚᱱ ᱵᱷᱮᱜᱟᱨᱚᱜ ᱟᱨ ᱵᱷᱟᱹᱞᱟᱹᱭ ᱞᱮᱠᱟ ᱠᱟᱹᱢᱤ ᱵᱚᱱ ᱯᱟᱸᱡᱟᱭ ᱢᱟ᱾ ᱦᱮᱸ ᱱᱟ? ᱤᱥᱚᱨᱟᱜ ᱠᱟᱛᱷᱟ ᱨᱮ, ᱚᱱᱟ ᱵᱷᱟᱹᱞᱟᱹᱭ ᱨᱮᱭᱟᱜ ᱠᱟᱹᱢᱤ ᱫᱚ ᱚᱠᱟ ᱨᱮᱵᱚᱱ ᱯᱟᱸᱡᱟᱭᱟ? ᱤᱥᱚᱨᱟᱜ ᱠᱟᱛᱷᱟ ᱨᱮ᱾ ᱚᱠᱟᱨᱮ? ᱤᱥᱚᱨᱟᱜ ᱠᱟᱛᱷᱟ ᱨᱮ, ᱦᱮᱸ ᱱᱟ? ᱤᱥᱚᱨᱟᱜ ᱠᱟᱛᱷᱟ ᱨᱮᱜᱮ ᱵᱷᱟᱹᱞᱟᱹᱭ ᱢᱮᱱᱟᱜᱼᱟ, ᱦᱮᱸ ᱱᱟ? ᱤᱥᱚᱨᱟᱜ ᱠᱟᱛᱷᱟ ᱡᱮᱢᱚᱱ ᱢᱚᱱᱮ ᱨᱮᱵᱚᱱ ᱨᱮᱵᱮᱫ ᱠᱟᱜ᱾ ᱦᱟᱞᱮᱞᱩᱭᱟ᱾ ᱦᱮᱸ ᱱᱟ? ᱡᱟᱣᱜᱮ ᱚᱱᱟ ᱠᱚᱥᱴᱚ ᱡᱮᱢᱚᱱ ᱦᱤᱡᱩᱜ, ᱚᱱᱟ ᱯᱚᱨᱤᱥᱛᱷᱤᱛᱤ ᱦᱤᱡᱩᱜ, ᱦᱮᱸ ᱱᱟ? ᱢᱤᱫᱴᱟᱝ ᱩᱫᱟᱦᱚᱨᱚᱱ ᱞᱮᱠᱟᱛᱮ, "मत डर, मैं तुम्हारे साथ हूँ", ᱦᱮᱸ ᱱᱟ? ᱭᱮᱥᱟᱭᱟ ᱠᱚᱣᱟᱜ ᱠᱤᱛᱟᱹᱵ ᱨᱮ ᱚᱞ ᱠᱟᱱᱟ᱾ ᱟᱨ ᱚᱱᱟ ᱤᱭᱟᱹᱛᱮ ᱭᱮᱥᱟᱭᱟ ᱯᱩᱥᱛᱚᱠ ᱵᱟᱭᱵᱚᱞ ᱨᱮᱫᱚ 365 ᱫᱤᱱ, ᱵᱟᱝᱢᱟ ᱱᱚᱝᱠᱟ ᱠᱚ ᱞᱮᱠᱷᱟᱣ ᱠᱟᱫᱟ ᱵᱟᱭᱵᱚᱞ ᱨᱮ, 365 ᱫᱤᱱ ᱚᱞ ᱠᱟᱱᱟ "मत डर"᱾ ᱪᱮᱫ ᱚᱞ ᱠᱟᱱᱟ? "मत डर", ᱦᱮᱸ ᱱᱟ? ᱚᱱᱟ ᱨᱮ ᱢᱚᱛᱞᱚᱵ ᱯᱨᱚᱛᱮᱠ ᱫᱤᱱ, ᱪᱮᱫ ᱵᱚᱞᱮ? ᱯᱨᱚᱛᱮᱠ ᱫᱤᱱ ᱟᱞᱚᱢ ᱵᱚᱛᱚᱨᱚᱜᱼᱟ᱾ ᱚᱠᱚᱭ ᱢᱮᱱᱟᱭᱟ ᱟᱢ ᱥᱚᱸᱜᱮ? ᱤᱥᱚᱨ ᱢᱮᱱᱟᱭᱟ᱾ ᱦᱟᱞᱮᱞᱩᱭᱟ᱾ ᱟᱫᱚ ᱚᱱᱟ ᱤᱭᱟᱹᱛᱮ ᱛᱮᱦᱮᱧ ᱱᱤᱭᱟᱹ ᱵᱚᱱ ᱦᱩᱫᱤᱥ ᱡᱮ ᱟᱵᱚ ᱥᱟᱶᱛᱮ ᱤᱥᱚᱨ ᱢᱮᱱᱟᱭᱟ, ᱦᱮᱸ ᱱᱟ? ᱟᱨ ᱡᱩᱫᱤ ᱤᱥᱚᱨ ᱢᱮᱱᱟᱭ ᱠᱷᱟᱡ ᱫᱚ ᱟᱞᱚᱵᱚᱱ ᱵᱚᱛᱚᱨᱚᱜᱼᱟ᱾ ᱡᱩᱫᱤ ᱯᱚᱨᱤᱥᱛᱷᱤᱛᱤ ᱦᱤᱡᱩᱜ ᱠᱟᱱ ᱠᱷᱟᱡ, ᱦᱮᱸ ᱱᱟ? ᱟᱭᱢᱟ ᱥᱮᱛᱟᱱᱟᱜ ᱵᱤᱰᱟᱹᱣ ᱦᱤᱡᱩᱜ ᱠᱟᱱ ᱠᱷᱟᱡ ᱫᱚ, ᱚᱱᱟ ᱵᱤᱰᱟᱹᱣ ᱞᱟᱹᱜᱤᱫ ᱟᱵᱚ ᱴᱷᱮᱱ ᱡᱮᱢᱚᱱ ᱤᱥᱚᱨᱟᱜ ᱠᱟᱛᱷᱟ ᱡᱮᱢᱚᱱ ᱦᱩᱭᱩᱜ᱾ ᱦᱟᱞᱮᱞᱩᱭᱟ᱾ ᱤᱥᱚᱨᱟᱜ ᱠᱟᱛᱷᱟ ᱛᱮᱜᱮ ᱥᱚᱭᱛᱟᱱ ᱫᱚ ᱪᱤᱠᱟᱹᱭᱟᱭ? ᱫᱟᱹᱲᱟᱭ᱾ ᱦᱮᱸ ᱱᱟ? ᱤᱥᱚᱨᱟᱜ ᱠᱟᱛᱷᱟ ᱛᱮᱜᱮ ᱥᱚᱭᱛᱟᱱᱮ ᱫᱟᱹᱲᱟᱭ᱾ ᱦᱮᱸ ᱱᱟ? ᱯᱨᱚᱵᱷᱩ ᱡᱤᱥᱩ ᱢᱟᱹᱥᱤ ᱦᱚᱸ ᱥᱚᱭᱛᱟᱱ ᱦᱚᱛᱮ ᱛᱮ ᱵᱤᱰᱟᱹᱣ ᱦᱚᱪᱚ ᱞᱮᱱᱠᱷᱟᱱ, ᱢᱮᱱᱠᱷᱟᱱ ᱪᱮᱫ ᱩᱱᱤ ᱫᱚ ᱪᱤᱠᱟ ᱠᱮᱫᱮᱭᱟᱭ? ᱦᱮᱸ? ᱚᱝ ᱞᱮᱠᱟᱛᱮ ᱚᱝ ᱠᱮᱫᱮᱭᱟᱭ? ᱵᱟᱝ᱾ ᱢᱮᱱᱠᱷᱟᱱ ᱤᱥᱚᱨᱟᱜ ᱠᱟᱛᱷᱟ ᱞᱮᱠᱟ ᱛᱮᱜᱮ ᱩᱱᱤ ᱫᱚᱭ ᱦᱟᱨᱟᱣ ᱠᱮᱫᱮᱭᱟ᱾ ᱦᱟᱞᱮᱞᱩᱭᱟ᱾ ᱟᱫᱚ ᱚᱱᱠᱟ ᱞᱮᱠᱟᱜᱮ ᱡᱩᱫᱤ ᱟᱵᱚᱣᱟᱜ ᱢᱚᱱᱮᱨᱮ ᱤᱥᱚᱨᱟᱜ ᱠᱟᱛᱷᱟ ᱵᱟᱵᱚᱱ ᱨᱮᱵᱮᱫ ᱫᱚᱦᱚ ᱞᱮᱠᱷᱟᱡ, ᱛᱚᱵᱮ ᱫᱚ ᱥᱚᱭᱛᱟᱱ ᱫᱚᱭ ᱪᱤᱠᱟ ᱢᱮᱭᱟᱭ? ᱯᱟᱨᱤᱥᱟᱱ ᱢᱮᱭᱟᱭ᱾ ᱦᱟᱞᱮᱞᱩᱭᱟ᱾ ᱟᱫᱚ ᱚᱱᱟ ᱤᱭᱟᱹᱛᱮ ᱱᱤᱭᱟᱹ ᱠᱟᱛᱷᱟ ᱡᱟᱣᱜᱮ ᱵᱚᱱ ᱫᱤᱥᱟᱹ ᱫᱟᱲᱮᱭᱟᱜᱼᱟ, ᱡᱮᱢᱚᱱ ᱟᱵᱚ ᱫᱚ ᱚᱱᱟ ᱚᱠᱟᱴᱟᱜ ᱟᱵᱚ ᱠᱚ ᱞᱟᱹᱜᱤᱫ ᱴᱷᱟᱨᱟᱣ ᱠᱟᱱᱟ, ᱚᱱᱟ ᱡᱟᱭᱡᱩᱜᱽ ᱡᱤᱵᱚᱱ, ᱚᱱᱟ ᱵᱷᱟᱹᱞᱟᱹᱭ ᱞᱮᱠᱟᱛᱮ ᱡᱮᱢᱚᱱ ᱵᱚᱱ ᱧᱟᱢ ᱫᱟᱲᱮᱭᱟᱜ᱾ ᱦᱟᱞᱮᱞᱩᱭᱟ᱾ ᱟᱨ ᱤᱱᱟᱹ ᱠᱟᱛᱮ ᱱᱤᱭᱟᱹ 2000 ᱵᱚᱪᱷᱚᱨ ᱨᱮᱭᱟᱜ, ᱦᱮᱸ ᱱᱟ, ᱚᱠᱟᱴᱟᱜ ᱢᱤᱫ ᱡᱟᱭᱜᱟ ᱟᱨᱦᱚᱸ ᱯᱟᱲᱦᱟᱣᱟ, ᱤᱯᱷᱤᱥᱤᱭᱚ ᱠᱤ ᱪᱤᱴᱷᱤ, ᱚᱱᱟ 4 ᱨᱮᱭᱟᱜ, ᱦᱮᱸ ᱱᱟ? ᱚᱸᱰᱮ ᱛᱷᱚᱲᱟ ᱟᱨᱦᱚᱸ ᱵᱚᱱ ᱧᱮᱞᱟ ᱡᱮ ᱪᱮᱫ ᱠᱚᱵᱚᱱ ᱵᱟᱹᱜᱤᱭᱟ ᱢᱮᱱᱛᱮ, ᱦᱮᱸ ᱱᱟ? ᱟᱨ ᱤᱥᱚᱨᱟᱜ ᱠᱟᱛᱷᱟᱭ ᱪᱮᱫ ᱢᱮᱱᱫᱟ? ᱤᱧ ᱜᱤᱧ ᱯᱟᱲᱦᱟᱣᱮᱫ ᱛᱟᱵᱚᱱᱟ, 4 ᱨᱮᱭᱟᱜ 22 ᱯᱚᱫ, 23 ᱯᱚᱫ, ᱱᱚᱰᱮ ᱚᱱᱠᱟ ᱚᱞ ᱠᱟᱱᱟ, ᱚᱠᱟᱴᱟᱜ 2024 ᱨᱮᱭᱟᱜ, ᱦᱮᱸ ᱱᱟ? कि तुम पिछले चाल चलन, ᱪᱮᱫ ᱵᱚᱞᱮ? पिछले चाल चलन मतलब 2024, है ना? कि तुम पिछले चाल चलन के पुराने मनुष्यत्व को, है ना, को जो भरमाने वाली अभिलाषाओं के अनुसार भ्रष्ट होता जाता था, क्या करो? उतार डालो। क्या करो? उतार डालो। उतार डालो। ᱟᱫᱚ ᱯᱟᱹᱦᱤᱞᱤᱧ ᱨᱚᱲ ᱠᱮᱫ ᱞᱮᱠᱟ, ᱪᱮᱫ 2024 ᱨᱮᱭᱟᱜ ᱚᱱᱟᱴᱟᱜ ᱠᱟᱹᱭ, ᱚᱠᱟᱴᱟᱜ ᱦᱚᱲᱢᱚ, ᱚᱠᱟᱴᱟᱜ ᱚᱱᱟ ᱟᱵᱚᱣᱟᱜ ᱪᱟᱞ ᱪᱚᱞᱚᱱ, ᱪᱮᱫ ᱚᱱᱟ ᱥᱟᱶ ᱛᱮᱜᱮ 2025 ᱵᱚᱱ ᱦᱮᱡ ᱠᱟᱱᱟ? ᱵᱟᱝ᱾ ᱚᱱᱟᱛᱮ ᱤᱥᱚᱨᱟᱜ ᱠᱟᱛᱷᱟᱭ ᱢᱮᱱᱫᱟ ᱠᱤ ᱯᱤᱪᱷᱞᱮ ᱯᱩᱨᱟᱱᱮ ᱢᱚᱱᱩᱥᱛᱚᱛᱛᱚ, ᱦᱩᱭ ᱫᱟᱲᱮᱭᱟᱜᱼᱟ 2024 ᱨᱮ ᱤᱧᱟᱹᱜ ᱡᱤᱵᱚᱱ ᱞᱮᱠᱟᱛᱮ ᱯᱟᱥᱮᱡ ᱵᱤᱥ ᱞᱮᱠᱟᱛᱮ ᱤᱥᱚᱨᱟᱜ ᱦᱩᱠᱩᱢ ᱞᱮᱠᱟᱛᱮ ᱵᱟᱹᱧ ᱪᱟᱞᱟᱣ ᱞᱮᱱᱟ, ᱦᱮᱸ ᱱᱟ? ᱯᱩᱨᱟᱱᱟ ᱢᱚᱱᱩᱥᱛᱚᱛᱛᱚ, ᱚᱱᱟ ᱫᱚᱠᱚ ᱢᱮᱛᱟᱜ ᱠᱟᱱᱟ, ᱦᱮᱸ ᱱᱟ? ᱢᱮᱱᱠᱷᱟᱱ ᱱᱤᱛᱚᱜ ᱫᱚ 2025 ᱨᱮᱫᱚ ᱪᱤᱠᱟᱹᱭᱟ ᱦᱩᱭᱩᱜᱼᱟ? ᱩᱛᱟᱨ ᱰᱟᱞᱱᱟ, ᱚᱱᱟ ᱫᱚ ᱜᱤᱰᱤ ᱠᱟᱜ ᱦᱩᱭᱩᱜᱼᱟ, ᱦᱮᱸ ᱱᱟ? ᱩᱛᱟᱨ ᱰᱟᱞᱱᱟ, ᱜᱤᱰᱤ ᱠᱟᱜ ᱦᱩᱭᱩᱜᱼᱟ᱾ ᱟᱨ 23 ᱯᱚᱫ ᱨᱮ ᱢᱮᱱᱫᱟ, और अपने मन के आत्मिक स्वभाव में नए बनते जाओ। क्या करो? मन के आत्मिक स्वभाव में, है ना? ᱟᱢᱟᱜ ᱚᱱᱛᱚᱨ ᱨᱮᱭᱟᱜ ᱢᱚᱱᱮ, ᱟᱛᱢᱟ ᱥᱮᱫ ᱞᱮᱠᱟᱛᱮ, ᱦᱮᱸ ᱱᱟ? ᱱᱟᱣᱟ ᱤᱫᱤᱜ ᱢᱮ᱾ 2025 ᱫᱚ ᱟᱢ ᱞᱟᱹᱜᱤᱫ ᱡᱮᱢᱚᱱ ᱱᱟᱣᱟ ᱦᱩᱭᱩᱜ᱾ ᱦᱟᱞᱮᱞᱩᱭᱟ᱾ है ना? आत्मिक स्वभाव में नए बनते जाओ और नए मनुष्यत्व को पहन लो, जो परमेश्वर के अनुरूप सत्य की धार्मिकता और पवित्रता में सृजा गया है। ᱦᱟᱞᱮᱞᱩᱭᱟ᱾ ᱱᱤᱭᱟᱹ ᱵᱚᱱ ᱦᱩᱫᱤᱥ, ᱦᱮᱸ ᱱᱟ? ᱚᱱᱟ ᱤᱭᱟᱹᱛᱮ ᱵᱟᱨ ᱵᱟᱨ ᱱᱤᱭᱟᱹ ᱠᱟᱛᱷᱟ ᱫᱚᱧ ᱨᱚᱲ ᱮᱫᱟ᱾ 2024 ᱪᱟᱞᱟᱣ ᱯᱟᱨᱚᱢ ᱮᱱᱟ᱾ ᱦᱮᱸ, हर दिन नहीं आ सकता, संदेश सुनाता है, हर पल जो गुजर जाता, ᱚᱱᱟ ᱟᱨᱦᱚᱸ ᱵᱟᱝ ᱜᱷᱩᱨᱭᱟᱹ ᱨᱩᱣᱟᱹᱲᱚᱜᱼᱟ᱾ ᱦᱟᱞᱮᱞᱩᱭᱟ᱾ ᱠᱳᱭ ᱵᱟᱛ ᱵᱟᱝ ᱠᱟᱱᱟ, ᱚᱠᱟᱴᱟᱜ ᱞᱚᱥ ᱦᱩᱭᱮᱱ ᱛᱟᱢᱟ, ᱤᱥᱚᱨ ᱥᱟᱨᱦᱟᱣᱮᱢ᱾ ᱚᱠᱟᱴᱟᱜ ᱵᱟᱹᱲᱛᱤᱢ ᱧᱟᱢ ᱟᱠᱟᱫᱟ, ᱚᱱᱟ ᱞᱟᱹᱜᱤᱫ ᱦᱚᱸ ᱤᱥᱚᱨ ᱫᱷᱚᱱᱭᱚᱵᱟᱫ ᱮᱢᱟᱭ ᱢᱮ᱾ ᱦᱟᱞᱮᱞᱩᱭᱟ᱾ ᱟᱨ ᱚᱱᱟ ᱤᱭᱟᱹᱛᱮ ᱥᱟᱱᱟᱢ ᱯᱚᱨᱤᱥᱛᱷᱤᱛᱤ ᱞᱮᱠᱟᱛᱮ ᱯᱨᱚᱵᱷᱩ ᱨᱮ, ᱚᱱᱟ ᱫᱚ ᱯᱨᱚᱵᱷᱩ ᱨᱮ, ᱦᱮᱸ ᱱᱟ? ᱟᱭᱢᱟ ᱫᱚᱢ ᱱᱚᱣᱟ ᱵᱚᱱ ᱦᱩᱫᱤᱥᱟ, ᱯᱨᱚᱵᱷᱩ ᱨᱮ ᱡᱩᱫᱤ ᱞᱚᱥ ᱮᱢ ᱥᱟᱦᱟᱣ ᱠᱟᱜ ᱠᱷᱟᱡ ᱫᱚ ᱤᱥᱚᱨ ᱫᱷᱚᱱᱭᱚᱵᱟᱫ᱾ ᱚᱱᱟ ᱠᱷᱚᱡ ᱵᱟᱹᱲᱛᱤ ᱱᱤᱭᱟᱹ ᱵᱚᱪᱷᱚᱨ ᱯᱨᱚᱵᱷᱩ ᱟᱢᱮ ᱮᱢᱚᱜ ᱞᱟᱹᱜᱤᱫ ᱛᱮᱭᱟᱨ ᱟᱠᱟᱱᱟ᱾ ᱦᱟᱞᱮᱞᱩᱭᱟ᱾ ᱡᱮᱢᱚᱱ ᱚᱱᱟ ᱵᱚᱱ ᱨᱤᱥᱤᱵᱷ, ᱢᱮᱱᱠᱷᱟᱱ ᱟᱵᱚᱣᱟᱜ ᱪᱟᱞ ᱪᱚᱞᱚᱱ ᱡᱮᱢᱚᱱ ᱵᱚᱱ ᱴᱷᱤᱠᱟᱹᱭ, ᱛᱚᱵᱮ ᱚᱱᱟ ᱵᱷᱚᱨ ᱵᱚᱱ ᱪᱤᱠᱟᱹᱭᱟᱵᱚᱱ? ᱧᱟᱢ ᱫᱟᱲᱮᱭᱟᱜᱼᱟ ᱵᱚᱱ᱾ ᱦᱟᱞᱮᱞᱩᱭᱟ᱾ ᱦᱮᱸ, ᱢᱩᱪᱟᱹᱫ ᱠᱟᱛᱷᱟ ᱨᱮ, ᱡᱩᱫᱤ ᱵᱷᱚᱨ, ᱢᱩᱪᱟᱹᱫ ᱠᱟᱛᱷᱟ ᱨᱮ ᱢᱤᱫᱴᱟᱝ ᱯᱨᱚᱢᱤᱥ ᱨᱮᱭᱟᱜ ᱚᱠᱟᱴᱟᱜ ᱫᱚ ᱣᱟᱭᱫᱟ ᱠᱟᱱᱟ, ᱚᱱᱟ ᱵᱷᱚᱨ ᱱᱤᱭᱟᱹ ᱱᱟᱣᱟ ᱵᱚᱪᱷᱚᱨ ᱨᱮ ᱮᱢᱚᱜ ᱞᱟᱹᱜᱤᱫ ᱤᱥᱚᱨ ᱫᱚᱭ ᱛᱮᱭᱟᱨ ᱜᱮᱭᱟ᱾ ᱦᱟᱞᱮᱞᱩᱭᱟ᱾ ᱦᱮᱸ ᱱᱟ? ᱚᱱᱟ ᱵᱷᱚᱨ ᱪᱮᱫ ᱞᱮᱠᱟᱱᱟᱜ ᱠᱟᱱᱟ ᱵᱚᱱ ᱯᱟᱲᱦᱟᱣᱟ᱾ ᱵᱮᱵᱚᱥᱛᱷᱟ ᱵᱤᱵᱚᱨᱚᱱ, ᱚᱱᱟ ᱨᱮᱭᱟᱜ 28 ᱯᱚᱫ᱾ ᱪᱮᱫ ᱠᱚ ᱢᱮᱛᱟᱜ ᱠᱟᱱᱟ? ᱦᱳᱭ, ᱡᱟᱜᱮ ᱦᱳ᱾ ᱵᱮᱵᱚᱥᱛᱷᱟ ᱵᱤᱵᱚᱨᱚᱱ᱾ ᱰᱤᱭᱩᱴᱮᱨᱚᱱᱚᱢᱤ᱾ ᱦᱮᱸ, ᱟᱨ ᱵᱮᱵᱚᱥᱛᱷᱟ ᱵᱤᱵᱚᱨᱚᱱ, ᱚᱱᱟ ᱨᱮᱭᱟᱜ 28 ᱯᱚᱫ, ᱯᱟᱹᱦᱤᱞ ᱠᱟᱹᱞᱤ ᱠᱷᱚᱡ ᱤᱧ ᱜᱤᱧ ᱯᱟᱲᱦᱟᱣᱮᱫ ᱛᱟᱵᱚᱱᱟ, ᱦᱮᱸ? ᱡᱩᱫᱤ ᱟᱵᱚ ᱢᱟᱨᱮᱭᱟᱜ ᱪᱟᱞ ᱪᱚᱞᱚᱱ ᱠᱷᱚᱡ ᱵᱚᱱ ᱯᱷᱮᱨᱟᱣ ᱞᱮᱱᱠᱷᱟᱡ ᱟᱨ ᱤᱥᱚᱨ ᱴᱷᱮᱡ ᱵᱚᱱ ᱦᱤᱡᱩᱜᱼᱟ ᱠᱟᱥᱛᱟᱣ ᱥᱟᱞᱟᱜ, ᱛᱚᱵᱮ ᱟᱵᱚ ᱠᱚ ᱞᱟᱹᱜᱤᱫ, ᱟᱯᱮ ᱠᱚ ᱞᱟᱹᱜᱤᱫ ᱱᱤᱭᱟᱹ 2025 ᱞᱟᱹᱜᱤᱫ ᱱᱤᱭᱟᱹ ᱵᱷᱚᱨ ᱢᱮᱱᱟᱜᱼᱟ᱾ ᱦᱟᱞᱮᱞᱩᱭᱟ᱾ ᱚᱱᱟ ᱫᱚ ᱵᱷᱚᱨ ᱱᱚᱝᱠᱟ ᱞᱮᱠᱟ ᱠᱟᱱᱟ, यदि तू अपने परमेश्वर यहोवा की सब आज्ञाएं जो मैं आज तुझे सुनाता हूँ, चौकसी से पूरी करने को चित्त लगाकर उसकी सुने, तो वह तुझे पृथ्वी की सब जातियों में श्रेष्ठ करेगा। हालेलुया। पहला आशीष, अगर हम प्रभु के वचनों को सुन करके उसकी आज्ञाओं को मानते हैं, है ना, और बड़े चौकसी के साथ, ᱢᱚᱱᱮ ᱞᱮᱠᱟᱛᱮ ᱡᱩᱫᱤ ᱵᱚᱱ ᱟᱸᱡᱚᱢᱮᱫ ᱠᱟᱱ ᱠᱷᱟᱡ, ᱦᱮᱸ, ᱟᱨ ᱵᱚᱱ ᱪᱟᱞᱟᱜ ᱠᱟᱱ ᱠᱷᱟᱡ, ᱛᱚ ᱟᱵᱚ ᱠᱚ ᱞᱟᱹᱜᱤᱫ ᱯᱟᱹᱦᱤᱞ ᱵᱷᱚᱨ ᱪᱮᱫ ᱠᱟᱱᱟ? तुम समस्त जातियों में श्रेष्ठ करेगा। ᱦᱟᱞᱮᱞᱩᱭᱟ᱾ ᱟᱢᱟᱜ ᱢᱟᱱᱚᱛ ᱦᱚᱸ ᱦᱩᱭᱩᱜᱼᱟ᱾ ᱪᱮᱫ ᱦᱩᱭᱩᱜᱼᱟ? ᱯᱨᱚᱵᱷᱩ ᱫᱚ ᱟᱢ ᱦᱚᱸᱭ ᱢᱟᱱᱚᱛ ᱢᱮᱭᱟ᱾ ᱦᱮᱸ? ᱛᱤᱱᱟᱹᱜ ᱦᱚᱲ ᱢᱟᱱᱚᱛ ᱵᱟᱵᱚᱱ ᱠᱷᱚᱡᱚᱜ ᱠᱟᱱᱟ? ᱦᱮᱸ? ᱱᱚᱰᱮᱱᱤᱡ ᱜᱩᱛᱤ, ᱟᱞᱮ ᱤᱥᱚᱨ ᱨᱮᱱ ᱜᱩᱛᱤ ᱠᱚ ᱢᱟᱱᱚᱛ ᱠᱮᱫ ᱞᱮᱭᱟ᱾ ᱦᱮᱸ? ᱱᱤᱭᱟᱹ ᱫᱚ ᱫᱷᱟᱹᱨᱛᱤ ᱥᱮᱫ ᱞᱮᱠᱟᱛᱮ ᱢᱟᱱᱚᱛ ᱠᱟᱱᱟ᱾ ᱦᱮᱸ? ᱢᱮᱱᱠᱷᱟᱱ ᱟᱥᱚᱞ ᱢᱟᱱᱚᱛ ᱫᱚ ᱚᱠᱚᱭ ᱮᱢᱚᱜ ᱠᱟᱱᱟᱭ? ᱤᱥᱚᱨ ᱮᱢᱚᱜ ᱠᱟᱱᱟ᱾ ᱦᱟᱞᱮᱞᱩᱭᱟ᱾ ᱩᱱᱤ ᱤᱥᱚᱨ ᱫᱚ ᱮᱠᱮᱱ ᱯᱟᱫᱽᱨᱤ ᱠᱚ ᱞᱟᱹᱜᱤᱫ ᱫᱚ ᱵᱟᱝ, ᱟᱯᱮ ᱠᱚ ᱞᱟᱹᱜᱤᱫ ᱦᱚᱸᱭ ᱫᱚᱦᱚ ᱟᱠᱟᱫᱟ᱾ ᱦᱟᱞᱮᱞᱩᱭᱟ᱾ ᱩᱱᱤ ᱤᱥᱚᱨ ᱵᱚᱞᱮ, ᱦᱮᱸ, ᱚᱱᱟ ᱫᱚ ᱵᱟᱝ ᱠᱟᱱᱟ ᱵᱚᱞᱮ᱾ ᱚᱱᱟ ᱤᱭᱟᱹᱛᱮ ᱢᱮᱱᱫᱟ ᱵᱚᱞᱮ ᱠᱤ तू जातियों में सब श्रेष्ठ कहलाएगा। फिर अपने परमेश्वर यहोवा की सुनने के कारण से ये सब आशीर्वाद तुझ पर पूरे होंगे। ᱚᱱᱟ ᱫᱚ ᱯᱩᱨᱟᱹᱜᱼᱟ, ᱦᱮᱸ ᱱᱟ? ᱤᱥᱚᱨᱟᱜ ᱠᱟᱛᱷᱟ ᱥᱮᱫ ᱞᱮᱠᱟ ᱛᱮᱵᱚᱱ ᱪᱟᱞᱟᱜ ᱠᱷᱟᱡ ᱫᱚ, ᱚᱱᱟ ᱵᱷᱚᱨ ᱫᱚ ᱟᱵᱚᱣᱟᱜ ᱡᱤᱵᱚᱱ ᱨᱮ ᱚᱱᱟ ᱯᱩᱨᱟᱹᱜᱼᱟ᱾ ᱪᱮᱫ ᱵᱷᱚᱨ? धन्य हो तू नगर में, है ना? क्या है? धन्य हो तू नगर ᱨᱮ᱾ ᱟᱢ ᱫᱚᱢ ᱵᱚᱞᱮ ᱚᱱᱟ ᱵᱷᱚᱨᱟᱱ ᱜᱮᱢ ᱦᱩᱭᱩᱜᱼᱟ ᱟᱢᱟᱜ ᱱᱟᱜᱽᱨᱟᱦᱟ ᱨᱮ᱾ ᱦᱮᱸ, ᱦᱚᱲ ᱛᱮᱵᱚᱱ ᱢᱮᱱ ᱞᱮᱠᱷᱟᱡ, ᱵᱷᱚᱨᱟᱱ ᱜᱮᱢ ᱦᱩᱭᱩᱜᱼᱟ ᱟᱢᱟᱜ ᱱᱟᱜᱽᱨᱟᱦᱟ ᱨᱮ᱾ ᱤᱱᱟᱹ ᱠᱟᱛᱮ ᱟᱢᱟᱜ ᱵᱟᱲᱜᱮ ᱨᱮᱦᱚᱸ ᱚᱱᱟ ᱵᱷᱚᱨ ᱦᱩᱭᱩᱜᱼᱟ᱾ धन्य हो तू खेत में, ᱟᱢᱟᱜ ᱵᱟᱲᱜᱮ ᱨᱮᱦᱚᱸ ᱚᱱᱟ ᱵᱷᱚᱨ ᱦᱩᱭᱩᱜᱼᱟ᱾ ᱤᱱᱟᱹ ᱠᱟᱛᱮ धन्य हो तेरी संतान, ᱦᱮᱸ ᱱᱟ? ᱟᱢᱟᱜ ᱜᱤᱫᱽᱨᱟᱹ ᱦᱚᱯᱚᱱ ᱜᱤᱫᱽᱨᱟᱹ ᱠᱚ ᱨᱮᱦᱚᱸ, ᱦᱮᱸ ᱱᱟ? ᱟᱭᱢᱟ ᱫᱚᱢ ᱩᱱᱠᱩ ᱦᱩᱭᱩᱜ ᱠᱟᱱᱟ, ᱪᱮᱫ ᱯᱟᱫᱽᱨᱤ ᱥᱟᱦᱟᱵ, ᱤᱧ ᱨᱮᱱ ᱜᱤᱫᱽᱨᱟᱹ ᱢᱟ ᱵᱚᱞᱮ ᱠᱟᱞ ᱵᱚᱞᱮ ᱵᱟᱹᱲᱤᱡ ᱪᱟᱵᱟᱭᱮᱱᱟ᱾ ᱪᱤᱠᱟᱭᱮᱱᱟᱭ? ᱵᱟᱹᱲᱤᱡ ᱪᱟᱵᱟᱭᱮᱱᱟ᱾ ᱢᱮᱱᱫᱟ, ᱵᱮᱴᱟ, ᱫᱩᱥᱮ ᱥᱮ ᱛᱷᱟᱢᱟᱠᱩ ᱰᱤᱵᱟᱹ ᱟᱹᱜᱩᱭ ᱢᱮ᱾ ᱪᱮᱫ ᱢᱮᱱᱫᱟ? ᱪᱮᱫ ᱢᱮᱱᱟ ᱵᱟᱵᱟ ᱫᱚ? ᱢᱮᱱᱫᱟ, ᱵᱮᱴᱟ, ᱦᱟᱸᱰᱮ ᱢᱮᱱᱟᱜᱼᱟ ᱛᱷᱟᱢᱟᱠᱩ ᱰᱤᱵᱟᱹ, ᱫᱩᱥᱮ ᱟᱹᱜᱩᱭ ᱢᱮ᱾ ᱵᱮᱴᱟ ᱫᱚ ᱪᱤᱠᱟᱭᱮᱫᱟᱭ? ᱧᱮᱞ ᱫᱟᱭ ᱥᱮ ᱵᱟᱭ ᱧᱮᱞ? ᱦᱮᱸ? ᱟᱫᱚ ᱚᱱᱟ ᱦᱩᱭᱩᱜᱼᱟ? ᱦᱮᱸ ᱱᱟ? ᱜᱤᱫᱽᱨᱟᱹ ᱵᱷᱚᱨ ᱦᱩᱭᱩᱜᱼᱟ? ᱵᱟᱝ ᱦᱩᱭᱩᱜᱼᱟ᱾ ᱫᱮᱵᱚᱱ ᱥᱚᱱᱛᱚᱨᱚᱜ᱾ ᱦᱮᱸ ᱱᱟ? ᱯᱟᱹᱦᱤᱞ ᱫᱚ ᱚᱱᱟ ᱛᱷᱟᱢᱟᱠᱩ ᱰᱤᱵᱟᱹ ᱫᱚ ᱜᱤᱰᱤ ᱠᱟᱜ ᱦᱩᱭᱩᱜᱼᱟ᱾ ᱵᱟᱝ ᱫᱚ ᱛᱷᱟᱢᱟᱠᱩ ᱰᱤᱵᱟᱹ ᱛᱟᱦᱮᱱᱟ, ᱵᱟᱝ ᱫᱚ ᱜᱤᱫᱽᱨᱟᱹ ᱫᱚᱧ ᱟᱹᱪᱩ ᱦᱚᱪᱚᱭᱮᱭᱟ᱾ ᱦᱮᱸ? ᱦᱩᱭᱩᱜᱼᱟ ᱥᱮ ᱵᱟᱝ? ᱟᱫᱚ ᱱᱤᱭᱟᱹ ᱠᱟᱱᱟ ᱵᱷᱚᱨ᱾ ᱟᱫᱚ ᱚᱱᱟ ᱤᱭᱟᱹᱛᱮ ᱢᱮᱱᱫᱟ ᱵᱚᱞᱮ कि तू धन्य है तेरी संतान और तेरी भूमि की उपज में, ᱟᱢᱟᱜ ᱵᱟᱲᱜᱮ ᱨᱮᱭᱟᱜ ᱚᱠᱟᱴᱟᱜ ᱩᱯᱚᱡᱽ ᱠᱟᱱᱟ, ᱯᱨᱚᱵᱷᱩ ᱫᱚ ᱚᱱᱟ ᱦᱚᱸᱭ ᱵᱷᱚᱨᱟᱜᱼᱟᱭ᱾ ᱦᱟᱞᱮᱞᱩᱭᱟ᱾ ᱦᱮᱸ? ᱚᱱᱟ ᱦᱚᱸᱭ ᱵᱷᱚᱨᱟᱜᱼᱟᱭ᱾ ᱚᱱᱠᱟ ᱞᱮᱠᱟᱛᱮ ᱟᱭᱢᱟ ᱡᱟᱭᱜᱟ ᱤᱧ ᱱᱤᱭᱟᱹ ᱢᱚᱛᱞᱚᱵ ᱜᱟᱣᱟᱦᱤ ᱫᱚᱧ ᱟᱸᱡᱚᱢ ᱠᱟᱫᱟ᱾ ᱦᱮᱸ ᱱᱟ? ᱟᱨ ᱚᱠᱚᱭ ᱤᱥᱟᱹᱭ ᱦᱚᱲ ᱵᱟᱠᱚ ᱢᱮᱱᱟᱜ ᱠᱚᱣᱟ, ᱩᱱᱠᱩᱣᱟᱜ ᱠᱷᱮᱛ ᱫᱚ ᱵᱚᱞᱮ ᱦᱩᱲᱩ ᱜᱮ ᱵᱟᱝ ᱦᱩᱭ ᱞᱮᱱᱟ, ᱟᱨ ᱤᱥᱟᱹᱭ ᱦᱚᱲᱟᱜ ᱵᱟᱲᱜᱮ ᱨᱮ ᱵᱚᱞᱮ ᱟᱹᱰᱤ ᱡᱟᱹᱥᱛᱤ ᱦᱩᱲᱩ ᱦᱩᱭᱱᱟ᱾ ᱱᱚᱝᱠᱟ ᱦᱚᱸ ᱤᱧ ᱜᱟᱣᱟᱦᱤᱧ ᱟᱸᱡᱚᱢ ᱟᱠᱟᱫᱟ, ᱦᱮᱸ ᱱᱟ? ᱟᱫᱚ ᱱᱤᱭᱟᱹ ᱫᱚ ᱪᱮᱫ ᱠᱟᱱᱟ? ᱢᱤᱫᱴᱟᱝ ᱵᱷᱚᱨ ᱠᱟᱱᱟ, ᱦᱮᱸ ᱱᱟ? ᱤᱱᱟᱹ ᱠᱟᱛᱮ ᱵᱟᱲᱜᱮ ᱨᱮᱫᱚ ᱵᱟᱝ, ᱢᱮᱱᱠᱷᱟᱱ ᱥᱟᱶ ᱥᱟᱶᱛᱮ ᱟᱢᱨᱮᱱ ᱢᱟᱞ ᱡᱟᱱ, ᱦᱮᱸ ᱱᱟ, ᱵᱷᱤᱰᱤ ᱜᱩᱯᱤ, ᱦᱮᱸ ᱱᱟ, और गाय और भेड़ बकरी आदि पशुओं के बच्चे में, है ना, ये आशीष भी होगी, है ना? ᱱᱤᱭᱟᱹ ᱵᱷᱚᱨ᱾ ᱤᱱᱟᱹ ᱠᱟᱛᱮ ᱠᱟᱱᱟ तेरी टोकरी में, ᱟᱢᱟᱜ ᱠᱷᱟᱹᱪᱞᱟᱹ, ᱚᱱᱟ ᱨᱮᱭᱟᱜ ᱢᱚᱛᱞᱚᱵ ᱟᱢᱟᱜ ᱵᱟᱹᱴᱩᱣᱟᱹ, ᱦᱮ ᱱᱟ, ᱚᱠᱟᱴᱟᱜ ᱠᱟᱱ ᱛᱟᱢᱟ ᱠᱷᱟᱡᱟᱱᱟ, ᱦᱮ ᱱᱟ, ᱯᱨᱚᱵᱷᱩ ᱦᱚᱸ ᱚᱱᱟ ᱦᱚᱸᱭ ᱵᱷᱚᱨᱚᱜᱼᱟᱭ, ᱦᱮ ᱱᱟ, ᱦᱮ ᱱᱟ, ᱚᱱᱟ ᱦᱚᱸᱭ ᱵᱷᱚᱨᱚᱜᱼᱟᱭ᱾ ᱛᱚᱵᱮ ᱚᱱᱠᱟ ᱜᱩᱲ ᱨᱟᱥᱟ ᱞᱮᱠᱟ ᱚᱱᱟ ᱵᱚᱞᱚ ᱤᱫᱤᱜᱼᱟ᱾ ᱵᱟᱢ ᱵᱩᱡᱷᱟᱹᱣᱟ ᱱᱤᱭᱟᱹ ᱠᱟᱹᱢᱤ ᱫᱚ ᱚᱠᱟ ᱞᱮᱠᱟᱛᱮ ᱦᱩᱭᱮᱱ ᱛᱤᱧᱟᱹ, ᱵᱟᱢ ᱵᱩᱡᱷᱟᱹᱣᱟ ᱱᱤᱭᱟᱹ ᱯᱚᱨᱤᱥᱛᱷᱤᱛᱤ ᱨᱮᱧ ᱛᱟᱦᱮᱸ ᱠᱟᱱᱟ, ᱯᱨᱚᱵᱷᱩ ᱪᱤᱠᱟ ᱞᱮᱠᱟᱛᱮ ᱜᱚᱲᱚᱭᱮᱱᱟᱭ᱾ ᱟᱭᱢᱟ ᱯᱚᱭᱥᱟ ᱴᱟᱠᱟ ᱨᱮᱭᱟᱜ ᱡᱟᱹᱨᱩᱲ ᱛᱟᱦᱮᱸ ᱠᱟᱱᱟ, ᱢᱮᱱᱠᱷᱟᱱ ᱠᱟᱹᱴᱤᱡ ᱪᱩᱞᱩᱝ ᱴᱟᱠᱟ ᱛᱮᱜᱮ ᱚᱱᱟ ᱠᱟᱹᱢᱤ ᱫᱚ ᱦᱩᱭᱮᱱ ᱛᱤᱧᱟᱹ᱾ ᱦᱟᱞᱮᱞᱩᱭᱟ᱾ ᱱᱤᱭᱟᱹ ᱠᱟᱱᱟ ᱵᱷᱚᱨ, ᱦᱮᱸ, ᱱᱤᱭᱟᱹ ᱠᱟᱱᱟ ᱵᱷᱚᱨ᱾ ᱟᱫᱚ ᱫᱮ ᱵᱚᱱ ᱵᱩᱡᱷᱟᱹᱣ, ᱦᱮᱸ ᱱᱟ, तेरी कठौती में, ᱤᱱᱟᱹ ᱠᱟᱛᱮ ᱢᱩᱪᱟᱹᱫ ᱨᱮᱫᱚ ᱱᱤᱭᱟᱹ ᱢᱮᱱᱟᱜᱼᱟ ᱵᱚᱞᱮ, धन्य हो तेरे भीतर आते और जाते, धन्य है तू बाहर जाते समय। ᱟᱢ ᱫᱚᱢ ᱵᱷᱟᱹᱜᱟᱱ, ᱟᱢᱟᱜ ᱚᱠᱟᱴᱟᱜ ᱵᱷᱚᱨ, ᱟᱢᱟᱜ ᱦᱤᱡᱩᱜ ᱪᱟᱞᱟᱜ ᱨᱮ, ᱢᱟᱱᱣᱟ ᱠᱚ ᱛᱟᱞᱟᱨᱮ ᱥᱮ ᱥᱚᱦᱚᱨ ᱵᱟᱡᱟᱨ, ᱟᱢ ᱫᱚ ᱢᱤᱫᱴᱟᱝ ᱵᱷᱚᱨ ᱞᱮᱠᱟᱱ ᱦᱚᱲ ᱡᱮᱢᱚᱱ ᱵᱚᱱ ᱦᱩᱭᱩᱜ, ᱵᱷᱚᱨ ᱞᱮᱠᱟᱱ ᱡᱮᱢᱚᱱ ᱵᱚᱱ ᱦᱩᱭᱩᱜ᱾ ᱦᱟᱞᱮᱞᱩᱭᱟ᱾ ᱟᱫᱚ ᱚᱱᱟ ᱤᱭᱟᱹᱛᱮ ᱢᱮᱱᱠᱷᱟᱱ ᱠᱟᱛᱷᱟ ᱫᱚ ᱱᱤᱭᱟᱹ ᱠᱟᱱᱟ, ᱫᱮ ᱵᱟᱹᱲᱤᱡ ᱪᱚᱞᱚᱱ ᱠᱷᱚᱡ ᱵᱚᱱ ᱵᱷᱮᱜᱟᱨᱚᱜ, ᱦᱮᱸ ᱱᱟ? ᱵᱷᱟᱹᱞᱟᱹᱭ ᱥᱮᱫ ᱞᱮᱠᱟ ᱛᱮᱵᱚᱱ ᱥᱮᱸᱫᱽᱨᱟᱭ, ᱦᱮᱸ ᱱᱟ? ᱚᱱᱟ ᱚᱠᱟᱴᱟᱜ ᱵᱟᱹᱲᱤᱡᱟᱜ ᱠᱟᱱᱟ, ᱚᱱᱟ ᱫᱚ ᱟᱞᱚᱵᱚᱱ ᱯᱟᱸᱡᱟᱭ, ᱦᱮᱸ? ᱛᱚᱵᱮ ᱩᱛᱟᱹᱨ ᱯᱨᱚᱵᱷᱩ ᱫᱚ ᱟᱵᱚ ᱠᱚ ᱞᱟᱹᱜᱤᱫ 2025 ᱨᱮ ᱱᱚᱣᱟ ᱵᱷᱚᱨᱮ ᱫᱚᱦᱚ ᱠᱟᱫᱟᱭ᱾